ᱟᱨ ᱥᱟᱱᱟᱢ ᱠᱚ ᱫᱚᱨᱥᱚᱠ ᱠᱚ ᱧᱮᱞ ᱪᱮᱫ ᱯᱮ ᱠᱟᱱᱟ, ᱚᱠᱟᱴᱟᱜ ᱫᱚ ᱠᱳᱨᱳᱱᱟ ᱵᱷᱟᱭᱨᱟᱥ ᱵᱟᱵᱚᱫ ᱨᱮ ᱥᱟᱱᱟᱢ ᱴᱟᱺᱰᱤ ᱨᱮ ᱦᱩᱭ ᱟᱠᱟᱱ ᱞᱮᱠᱟ ᱛᱮᱜᱮ ᱛᱮᱦᱮᱧ ᱟᱥᱟᱢ ᱨᱮ ᱵᱟᱝ ᱛᱟᱦᱮᱸ ᱠᱟᱱᱟ, ᱢᱮᱱᱠᱷᱟᱱ ᱛᱮᱦᱮᱧ ᱟᱥᱟᱢ ᱨᱮ ᱥᱮᱴᱮᱨ ᱮᱱᱟ᱾ ᱥᱮᱴᱮᱨᱮᱱ ᱥᱟᱶ ᱥᱟᱶᱛᱮ ᱛᱮᱦᱮᱧ ᱦᱚᱞᱟ ᱫᱚ ᱢᱤᱫ ᱦᱚᱲᱮ ᱛᱟᱦᱮᱸ ᱠᱟᱱᱟ, ᱢᱮᱱᱠᱷᱟᱱ ᱠᱳᱨᱳᱱᱟ ᱵᱷᱟᱭᱨᱟᱥ ᱨᱮ ᱵᱮᱢᱟᱨ ᱨᱮ, ᱢᱮᱱᱠᱷᱟᱱ ᱛᱮᱦᱮᱧ ᱛᱮᱜᱮ ᱯᱟᱸᱪ ᱡᱚᱱ ᱠᱚ ᱦᱩᱭᱱᱟ, ᱜᱟᱯᱟ ᱛᱮᱜᱮ ᱟᱨ ᱛᱤᱱᱟᱹᱜ ᱠᱚ ᱦᱩᱭᱩᱜᱼᱟ? ᱢᱮᱱᱠᱷᱟᱱ ᱵᱟᱹᱭ ᱵᱟᱹᱭ ᱛᱮ ᱛᱮᱦᱮᱧ ᱱᱤᱛᱚᱜ ᱯᱩᱨᱟᱹ ᱱᱚᱣᱟ ᱫᱚ ᱯᱟᱥᱱᱟᱣ ᱪᱟᱵᱟᱜ ᱠᱟᱱᱟ ᱜᱚᱴᱟ ᱟᱥᱟᱢ᱾ ᱢᱮᱱᱠᱷᱟᱱ ᱚᱠᱚᱭ ᱠᱚᱫᱚ ᱫᱤᱞᱞᱤ, ᱱᱤᱡᱟᱢᱩᱫᱫᱤᱱ ᱢᱩᱥᱞᱟᱹᱣᱟᱜ ᱯᱨᱳᱜᱨᱟᱢ ᱫᱤᱞᱞᱤ ᱨᱮ ᱯᱨᱳᱜᱨᱟᱢ ᱛᱟᱦᱮᱸ ᱠᱟᱱ ᱛᱟᱠᱚᱣᱟ, ᱚᱱᱟ ᱚᱠᱛᱮ ᱨᱮ ᱛᱮᱦᱮᱧ ᱟᱥᱟᱢ ᱨᱮᱠᱚ ᱦᱮᱡ ᱮᱱᱟ ᱥᱮ ᱱᱤᱡᱮ ᱱᱤᱡᱮ ᱥᱴᱮᱴ ᱨᱮᱠᱚ ᱦᱮᱡ ᱮᱱᱟ᱾ ᱢᱮᱱᱠᱷᱟᱱ ᱛᱮᱦᱮᱧ ᱟᱥᱟᱢ ᱨᱮ ᱦᱮᱡ ᱠᱟᱛᱮ ᱩᱱᱠᱩ ᱫᱚ ᱛᱮᱦᱮᱧ ᱵᱮᱜᱚᱨ ᱴᱨᱤᱴᱢᱮᱱᱴ ᱥᱮ ᱯᱩᱞᱤᱥ ᱛᱷᱟᱱᱟ ᱥᱮ ᱵᱮᱜᱚᱨ ᱥᱮ ᱚᱱᱠᱟᱱᱟᱜ ᱰᱚᱠᱴᱚᱨ ᱴᱷᱮᱱ ᱵᱮᱜᱚᱨ ᱥᱚᱞᱦᱟ ᱛᱮ ᱛᱮᱦᱮᱧ ᱟᱠᱚ ᱟᱠᱚ ᱱᱤᱡᱮ ᱱᱤᱡᱮ ᱚᱲᱟᱜ ᱛᱮᱠᱚ ᱟᱯᱟᱱ ᱟᱹᱯᱤᱱ ᱮᱱᱟ᱾ ᱢᱮᱱᱠᱷᱟᱱ ᱟᱯᱟᱱ ᱟᱹᱯᱤᱱ ᱮᱱ ᱨᱮᱦᱚᱸ ᱠᱚ, ᱢᱮᱱᱠᱷᱟᱱ ᱱᱤᱛᱚᱜ ᱟᱠᱚ ᱪᱮᱛᱟᱱ ᱨᱮ ᱛᱤᱱᱟᱹᱜ ᱨᱩᱣᱟᱹ ᱢᱮᱱᱟᱜᱼᱟ ᱥᱮ ᱚᱱᱟ ᱠᱳᱨᱳᱱᱟ ᱵᱷᱟᱭᱨᱟᱥ ᱯᱟᱲᱟᱣ ᱠᱟᱱᱟ ᱦᱚᱲᱢᱚ ᱨᱮ, ᱢᱮᱱᱠᱷᱟᱱ ᱚᱱᱟ ᱠᱚ ᱵᱟᱠᱚ ᱴᱨᱤᱴᱢᱮᱱᱴ ᱦᱚᱪᱚ ᱞᱮᱱᱟ ᱥᱮ ᱰᱚᱠᱴᱚᱨ ᱴᱷᱮᱱ ᱵᱮᱜᱚᱨ ᱥᱚᱞᱦᱟ ᱦᱟᱛᱟᱣ ᱛᱮ ᱩᱱᱠᱩ ᱫᱚ ᱟᱠᱚ ᱟᱠᱚ ᱚᱲᱟᱜ ᱛᱮᱠᱚ ᱟᱯᱟᱱ ᱟᱹᱯᱤᱱ ᱮᱱᱟ᱾ ᱢᱮᱱᱠᱷᱟᱱ ᱩᱱᱠᱩ ᱛᱤᱱᱟᱹᱜ ᱦᱚᱲ ᱥᱟᱶ ᱠᱚ ᱜᱟᱛᱮ ᱞᱮᱱᱟ ᱟᱨ ᱚᱠᱟ ᱠᱚᱨᱮ ᱠᱚ ᱫᱟᱬᱟ ᱞᱮᱫᱟ ᱟᱨ ᱚᱠᱚᱭ ᱠᱚ ᱥᱟᱶ ᱠᱚ ᱫᱟᱬᱟ ᱠᱮᱫᱟ ᱟᱨ ᱩᱱᱠᱩ ᱛᱤᱱᱟᱹᱜ ᱡᱟᱭᱜᱟ ᱠᱚ ᱫᱟᱬᱟ ᱠᱮᱫᱟ, ᱚᱱᱠᱟ ᱞᱮᱠᱟᱛᱮ ᱛᱮᱦᱮᱧ ᱛᱤᱱᱟᱹᱜ ᱦᱚᱲ ᱪᱮᱛᱟᱱ ᱨᱮ ᱱᱚᱣᱟ ᱠᱳᱨᱳᱱᱟ ᱵᱷᱟᱭᱨᱟᱥ ᱮ ᱯᱟᱥᱱᱟᱣ ᱮᱱᱟ, ᱢᱮᱱᱠᱷᱟᱱ ᱚᱱᱟ ᱫᱚ ᱡᱟᱦᱟᱱ ᱦᱤᱥᱟᱹᱵ ᱜᱮ ᱵᱟᱭ ᱦᱩᱭ ᱫᱟᱲᱮᱭᱟᱜᱼᱟ᱾ ᱮᱱᱛᱮ ᱛᱮᱦᱮᱧ ᱱᱚᱣᱟ ᱫᱚ ᱚᱠᱛᱮ ᱜᱮ ᱧᱮᱞᱚᱜᱼᱟ ᱡᱮ ᱜᱟᱯᱟ ᱢᱮᱭᱟᱝ ᱵᱷᱤᱛᱨᱤ ᱨᱮᱜᱮ ᱧᱮᱞᱚᱜ ᱠᱟᱱᱟ ᱡᱮ ᱛᱤᱱᱟᱹᱜ ᱦᱚᱲ ᱱᱚᱣᱟ ᱨᱮᱠᱚ ᱟᱠᱨᱟᱱᱛᱚᱜ ᱠᱟᱱᱟ᱾ ᱮᱱᱛᱮ ᱛᱮᱦᱮᱧ ᱚᱠᱟᱴᱟᱜ ᱫᱚ ᱵᱤᱥᱥᱚ ᱡᱩᱨᱤ ᱱᱚᱣᱟᱭ ᱫᱟᱵᱟᱣ ᱟᱠᱟᱫ ᱥᱮ ᱱᱚᱣᱟᱭ ᱫᱟᱞ ᱫᱟᱞᱟᱣ ᱟᱠᱟᱫ ᱡᱮ ᱯᱩᱨᱟᱹ ᱫᱷᱟᱹᱨᱛᱤ ᱨᱮᱱ ᱦᱚᱲ ᱛᱮᱦᱮᱧ ᱠᱚ ᱟᱱᱢᱟᱱᱟᱣ ᱪᱟᱵᱟ ᱠᱟᱱᱟ ᱠᱳᱨᱳᱱᱟ ᱵᱷᱟᱭᱨᱟᱥ ᱵᱟᱵᱚᱫ ᱨᱮ᱾ ᱮᱱᱛᱮᱫ ᱚᱱᱟᱛᱮ ᱟᱹᱰᱤ ᱩᱛᱟᱹᱨ ᱦᱚᱲ ᱠᱚ ᱜᱚᱡ ᱮᱱᱟ, ᱟᱹᱰᱤ ᱩᱛᱟᱹᱨ ᱦᱚᱲ ᱱᱤᱛᱚᱜ ᱡᱚᱠᱷᱚᱢ ᱨᱮ ᱦᱮᱱᱟᱜ ᱠᱚᱣᱟ᱾ ᱢᱮᱱᱠᱷᱟᱱ ᱛᱮᱦᱮᱧ ᱟᱥᱟᱢ ᱨᱮ ᱵᱟᱝ ᱦᱩᱭ ᱠᱟᱱᱟ, ᱢᱮᱱᱠᱷᱟᱱ ᱦᱚᱞᱟ ᱢᱤᱫ ᱦᱚᱲᱮ ᱚᱠᱟᱴᱟᱜ ᱫᱚ ᱥᱤᱞᱪᱚᱨ ᱢᱮᱰᱤᱠᱮᱞ ᱠᱚᱞᱮᱡᱽ ᱨᱮ ᱩᱱᱤ ᱴᱨᱤᱴᱢᱮᱱᱴ ᱨᱮ ᱧᱟᱢ ᱮᱱᱟ, ᱢᱮᱱᱠᱷᱟᱱ ᱩᱱᱤᱭᱟᱜ ᱯᱚᱡᱤᱴᱤᱵᱷ ᱧᱟᱢ ᱮᱱᱟ᱾ ᱢᱮᱱᱠᱷᱟᱱ ᱤᱱᱟᱹ ᱛᱟᱭᱚᱢ ᱱᱤᱛᱚᱜ ᱟᱨᱦᱚᱸ ᱚᱠᱟᱴᱟᱜ ᱫᱚ ᱱᱤᱛᱚᱜ ᱛᱤᱦᱤᱧ 2 ᱵᱟᱡᱟ ᱛᱮᱜᱮ ᱯᱟᱸᱪ ᱡᱚᱱ ᱠᱚ ᱦᱩᱭᱱᱟ᱾ ᱢᱮᱛᱟᱜ ᱢᱮ ᱦᱚᱞᱟ ᱢᱤᱫ ᱦᱚᱲ ᱟᱨ ᱛᱤᱦᱤᱧ ᱯᱩᱱ ᱦᱚᱲ, ᱢᱮᱛᱟᱜ ᱢᱮ ᱢᱚᱬᱮ ᱦᱚᱲ ᱠᱚ ᱦᱩᱭᱱᱟ᱾ ᱢᱮᱱᱠᱷᱟᱱ ᱱᱤᱛᱚᱜ ᱡᱮ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱛᱮ ᱛᱤᱦᱤᱧ ᱢᱟᱱᱣᱟ ᱠᱚ ᱛᱟᱦᱮᱱ ᱥᱮ ᱵᱟᱠᱚ ᱛᱟᱦᱮᱱᱟ, ᱢᱮᱱᱠᱷᱟᱱ ᱱᱤᱭᱟᱹ ᱫᱷᱟᱹᱨᱤᱡ ᱛᱮ ᱠᱷᱚᱵᱚᱨᱤᱭᱟᱹ ᱠᱚ ᱠᱷᱚᱵᱚᱨ ᱵᱟᱲᱟᱭᱮᱫᱟ᱾ ᱢᱮᱱᱠᱷᱟᱱ ᱩᱱᱠᱩ ᱪᱮᱛᱟᱱ ᱦᱚᱸ ᱡᱩᱫᱤ ᱯᱟᱲᱟᱜᱼᱟ, ᱢᱮᱱᱠᱷᱟᱱ ᱠᱷᱚᱵᱚᱨᱤᱭᱟᱹ ᱠᱚᱦᱚᱸ ᱵᱟᱠᱚ ᱠᱷᱚᱵᱚᱨ ᱫᱟᱲᱮᱭᱟᱜᱼᱟ᱾ ᱮᱱᱛᱮᱫ ᱱᱤᱛᱚᱜ ᱫᱷᱟᱹᱨᱤᱡ ᱫᱚᱠᱚ ᱠᱷᱚᱵᱚᱨ ᱦᱟᱛᱟᱲ ᱮᱫᱟ ᱥᱮ ᱥᱚᱨᱠᱟᱨ ᱦᱚᱸ ᱱᱤᱛ ᱫᱷᱟᱹᱨᱤᱡ ᱮ ᱠᱷᱚᱵᱚᱨ ᱵᱟᱲᱟ ᱦᱟᱛᱟᱲ ᱮᱫᱟ᱾ ᱢᱮᱱᱠᱷᱟᱱ ᱡᱚᱛᱚ ᱨᱮ ᱡᱩᱫᱤ ᱯᱟᱲᱟᱣ ᱞᱮᱱᱠᱷᱟᱱ, ᱡᱚᱛᱚ ᱦᱚᱲ ᱨᱮ ᱡᱩᱫᱤ ᱱᱚᱣᱟ ᱯᱟᱲᱟᱜᱼᱟ, ᱢᱮᱱᱠᱷᱟᱱ ᱥᱚᱨᱠᱟᱨ ᱦᱚᱸᱭ ᱪᱟᱵᱟᱜᱼᱟ ᱥᱮ ᱦᱚᱲ ᱦᱚᱸᱠᱚ ᱪᱟᱵᱟᱜᱼᱟ, ᱢᱮᱱᱠᱷᱟᱱ ᱱᱚᱣᱟ ᱫᱷᱟᱹᱨᱛᱤ ᱨᱮ ᱦᱚᱲ ᱠᱚ ᱪᱟᱵᱟ ᱩᱛᱟᱹᱨᱚᱜᱼᱟ᱾ ᱟᱥᱟᱢ ᱵᱟᱠᱟ ᱫᱚᱨᱥᱚᱠ ᱠᱚ ᱧᱮᱞ, ᱚᱱᱟ ᱠᱟᱨᱚᱱ ᱛᱮ ᱛᱮᱦᱮᱧ ᱫᱚ ᱡᱚᱛᱚ ᱦᱚᱲ ᱜᱮ ᱥᱟᱵᱚᱫᱷᱟᱱᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱯᱨᱚᱛᱮᱠ ᱜᱷᱟᱨᱚᱸᱡᱽ ᱨᱮᱱ ᱯᱨᱚᱛᱮᱠ ᱦᱚᱲ ᱟᱵᱚ ᱥᱟᱵᱚᱫᱷᱟᱱᱚᱜ ᱨᱮᱭᱟᱜ ᱡᱟᱹᱨᱩᱲ ᱦᱮᱱᱟᱜ ᱛᱟᱵᱚᱱᱟ᱾ ᱡᱩᱫᱤ ᱱᱚᱣᱟ ᱫᱷᱟᱹᱨᱛᱤ ᱨᱮ ᱵᱟᱧᱪᱟᱣ ᱵᱚᱱ ᱛᱟᱦᱮᱱᱟ, ᱮᱸᱰᱮᱠᱷᱟᱱ ᱢᱟᱱᱣᱟ ᱞᱮᱠᱟ ᱡᱩᱫᱤ ᱵᱚᱱ ᱛᱟᱦᱮᱱᱟ, ᱢᱮᱱᱠᱷᱟᱱ ᱡᱚᱛᱚ ᱦᱚᱲ ᱥᱟᱵᱚᱫᱷᱟᱱᱚᱜ ᱡᱟᱹᱨᱩᱲ ᱦᱮᱱᱟᱜ ᱛᱟᱵᱚᱱᱟ᱾ ᱟᱥᱟᱢ ᱠᱚ ᱫᱚᱨᱥᱚᱠ ᱠᱚᱧ ᱟᱸᱡᱚᱢ ᱦᱚᱪᱚ ᱠᱮᱫ ᱯᱮᱭᱟ᱾